ᱡᱚᱦᱟᱨ ᱜᱮ ᱥᱟᱱᱟᱢ ᱦᱚᱨᱤᱥ ᱴᱤᱵᱷᱤ ᱨᱮᱱ ᱧᱮᱧᱮᱞᱤᱭᱟᱹ ᱠᱚ᱾ ᱤᱧ ᱜᱮ ᱞᱚᱵᱟᱱ ᱦᱟᱸᱥᱫᱟ᱾ ᱟᱥᱚᱜ ᱠᱟᱹᱱᱟᱹᱧ ᱥᱟᱱᱟᱢ ᱠᱚᱜᱮ ᱵᱮᱥ ᱵᱟᱲᱟ ᱜᱮ ᱦᱮᱱᱟᱜ ᱯᱮᱭᱟ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱟᱸᱡᱚᱢ ᱛᱟᱵᱚᱱ ᱯᱮ ᱥᱟᱱᱛᱟᱲ ᱟᱹᱫᱤᱵᱟᱹᱥᱤ ᱠᱚ ᱥᱟᱞᱟᱜ ᱡᱚᱯᱲᱟᱣ ᱟᱠᱟᱱ ᱠᱷᱚᱵᱚᱨ᱾ ᱥᱳᱥᱟᱞ ᱢᱤᱰᱤᱭᱟ, ᱢᱤᱰᱤᱭᱟ ᱟᱨ ᱵᱤᱵᱷᱤᱱᱱᱚ ᱯᱨᱚᱪᱟᱨ ᱢᱟᱫᱽᱫᱷᱚᱢ ᱛᱟᱞᱟᱛᱮ ᱱᱤᱛ ᱫᱷᱟᱹᱵᱤᱡ ᱛᱮ ᱟᱭᱢᱟ ᱦᱚᱲ ᱜᱮ ᱦᱚᱭᱛᱚ ᱵᱚᱱ ᱟᱸᱡᱚᱢ ᱟᱠᱟᱫᱟ ᱟᱨ ᱚᱠᱚᱭ ᱠᱚᱫᱚ ᱟᱹᱣᱨᱤ ᱵᱚᱱ ᱟᱸᱡᱚᱢᱟ᱾ ᱦᱤᱡᱩᱜ ᱠᱟᱱ 29ᱥᱮ ᱥᱮᱯᱴᱮᱢᱵᱚᱨ 2023 ᱴᱷᱤᱠ ᱵᱮᱲᱟ 11ᱴᱟ ᱚᱠᱛᱚ ᱨᱮ ᱠᱳᱞᱠᱟᱛᱟ ᱨᱮᱱᱟᱜ ᱨᱟᱱᱤ ᱨᱟᱥᱢᱚᱱᱤ ᱨᱳᱰ ᱨᱮ ᱟᱭᱢᱟ ᱜᱟᱛᱮ ᱜᱟᱶᱛᱟ ᱥᱚᱝᱜᱚᱴᱷᱚᱱ, ᱯᱨᱟᱭ ᱦᱩᱭᱩᱜ ᱠᱟᱱᱟ 40-44ᱴᱤ ᱜᱟᱛᱮ ᱜᱟᱶᱛᱟ ᱥᱚᱝᱜᱚᱴᱷᱚᱱ, ᱥᱟᱱᱟᱢ ᱠᱚ ᱟᱛᱮ ᱡᱟᱦᱟᱸ ᱢᱚᱧᱪᱚ ᱵᱮᱱᱟᱣ ᱦᱩᱭ ᱠᱟᱱᱟ, ᱚᱱᱟ ᱢᱚᱧᱪᱚ ᱯᱟᱦᱴᱟ ᱠᱷᱚᱱ ᱵᱮᱥ ᱠᱤᱪᱷᱩ ᱫᱟᱹᱵᱤ ᱥᱟᱢᱟᱝ ᱨᱮ ᱫᱚᱦᱚ ᱠᱟᱛᱮ ᱢᱤᱫ ᱢᱟᱨᱟᱝ ᱡᱚᱢᱮᱞᱟᱭ ᱠᱚ ᱦᱚᱦᱚ ᱟᱠᱟᱫᱟ᱾ ᱚᱱᱟ ᱡᱚᱢᱮᱞᱟᱭ ᱨᱮ ᱫᱟᱹᱵᱤ ᱠᱚ ᱥᱚᱫᱚᱨ ᱟᱠᱟᱫᱟ ᱠᱩᱲᱵᱤ ᱢᱟᱦᱟᱛᱚ ᱠᱚ, ᱡᱟᱦᱟᱸ ᱟᱵᱚ ᱥᱟᱱᱛᱟᱲ ᱟᱹᱫᱤᱵᱟᱹᱥᱤ ᱠᱚᱣᱟᱜ ᱮᱥᱴᱤ ᱠᱳᱴᱟ ᱨᱮ ᱵᱚᱞᱚᱜ ᱨᱮᱱᱟᱜ ᱥᱚᱨᱠᱟᱨ ᱯᱟᱦᱴᱟ ᱨᱮ ᱪᱟᱯ ᱠᱚ ᱛᱮᱭᱟᱨ ᱮᱫᱟ, ᱱᱚᱣᱟ ᱵᱤᱨᱳᱫᱷ ᱥᱟᱢᱟᱝ ᱨᱮ ᱫᱚᱦᱚ ᱠᱟᱛᱮ, ᱚᱱᱟ ᱥᱟᱶᱛᱮ ᱠᱮᱱᱫᱨᱚ ᱥᱚᱨᱠᱟᱨ ᱡᱟᱦᱟᱸ ᱤᱭᱩᱥᱤᱥᱤ ᱟᱭᱤᱱ, ᱚᱵᱷᱤᱱᱱᱚ ᱫᱮᱭᱟᱱᱤ ᱟᱭᱤᱱ, ᱱᱚᱣᱟ ᱠᱟᱨᱡᱚᱠᱚᱨᱤ ᱞᱟᱹᱜᱤᱫ ᱞᱳᱠᱥᱚᱵᱷᱟ ᱨᱮ ᱵᱤᱞ ᱯᱟᱥ ᱛᱟᱞᱟᱛᱮ ᱟᱭᱤᱱ ᱨᱮ ᱯᱚᱨᱤᱱᱚᱛᱚᱭ ᱞᱟᱹᱜᱤᱫ ᱡᱮ ᱦᱤᱡᱩᱜ ᱠᱟᱱ ᱫᱤᱱ ᱨᱮ ᱜᱚᱴᱟ ᱵᱷᱟᱨᱚᱛᱵᱚᱨᱥᱚ ᱨᱮᱱ ᱥᱟᱱᱛᱟᱲ ᱟᱹᱫᱤᱵᱟᱹᱥᱤ ᱠᱚ ᱥᱟᱶᱛᱮ ᱮᱴᱟᱜ ᱡᱟᱹᱛᱤ ᱠᱚᱣᱟᱜ ᱢᱤᱫ ᱜᱮ ᱟᱭᱤᱱ, ᱢᱤᱫ ᱜᱮ ᱱᱤᱭᱚᱢ, ᱢᱤᱫ ᱜᱮ ᱱᱮᱢᱟᱪᱟᱨ, ᱱᱚᱜᱼᱚ ᱱᱚᱝᱠᱟᱱ ᱠᱟᱛᱷᱟ ᱦᱩᱭᱩᱜ ᱠᱟᱱᱟ ᱠᱮᱱᱫᱨᱚ ᱥᱚᱨᱠᱟᱨᱮ ᱞᱟᱹᱭ ᱦᱚᱪᱚᱭᱮᱫᱟ᱾ ᱡᱟᱦᱟᱸ ᱫᱚ ᱦᱩᱭᱩᱜ ᱠᱟᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱢᱤᱫᱴᱟᱝ ᱯᱚᱨᱚᱢᱯᱚᱨᱟ ᱦᱮᱱᱟᱜᱼᱟ, ᱚᱱᱟ ᱠᱚ ᱡᱟᱛᱮ ᱟᱞᱚᱵᱚᱱ ᱠᱚᱨᱟᱣ ᱫᱟᱲᱮᱭᱟᱜ ᱢᱟ, ᱱᱚᱜᱼᱚ ᱱᱚᱝᱠᱟᱱ ᱵᱤᱞ ᱠᱮᱱᱫᱨᱚ ᱥᱚᱨᱠᱟᱨᱮ ᱟᱹᱜᱩᱭᱮᱫᱟ᱾ ᱱᱚᱣᱟ ᱵᱤᱨᱳᱫᱷ ᱥᱟᱢᱟᱝ ᱨᱮ ᱫᱚᱦᱚ ᱠᱟᱛᱮ, ᱚᱱᱟ ᱥᱟᱶᱛᱮ ᱟᱯᱮ ᱯᱮ ᱵᱟᱲᱟᱭ ᱛᱟᱵᱚᱱᱟ, ᱚᱡᱳᱫᱽᱫᱷᱟ ᱯᱟᱦᱟᱲ, ᱡᱟᱦᱟᱸ ᱴᱷᱩᱝᱨᱟ ᱯᱨᱚᱠᱚᱞᱯᱚ ᱧᱩᱛᱩᱢ ᱠᱟᱛᱮ, ᱚᱸᱰᱮᱱᱟᱜ ᱡᱟᱦᱟᱸ ᱫᱟᱨᱮ ᱯᱟᱞᱟ ᱵᱤᱨ ᱜᱟᱡᱟᱲ ᱦᱮᱱᱟᱜᱼᱟ, ᱱᱚᱜᱼᱚ ᱱᱚᱣᱟ ᱠᱚ ᱯᱷᱟᱨᱪᱟ ᱠᱟᱛᱮ, ᱚᱸᱰᱮᱱ ᱠᱚ ᱡᱟᱦᱟᱸᱭ ᱵᱚᱥᱚᱵᱟᱥ ᱠᱟᱨᱤ, ᱡᱟᱦᱟᱸᱭ ᱟᱹᱫᱤᱵᱟᱹᱥᱤ, ᱥᱟᱱᱛᱟᱲ ᱟᱹᱫᱤᱵᱟᱹᱥᱤ ᱠᱚ ᱦᱮᱱᱟᱜ ᱠᱚᱣᱟ, ᱱᱩᱠᱩ ᱠᱚ ᱩᱪᱪᱷᱮᱫ ᱨᱮᱱᱟᱜ ᱢᱤᱫᱴᱟᱝ ᱠᱩᱨᱩᱢᱩᱴᱩᱭᱮᱫᱟᱭ᱾ ᱡᱟᱛᱮ ᱱᱚᱜᱼᱚ ᱱᱚᱣᱟ ᱟᱞᱚᱭ ᱩᱪᱪᱷᱮᱫ ᱠᱚᱢᱟ, ᱱᱚᱜᱼᱚ ᱱᱚᱣᱟ ᱫᱟᱹᱵᱤ ᱥᱟᱢᱟᱝ ᱨᱮ ᱫᱚᱦᱚ ᱠᱟᱛᱮ 2006 ᱨᱮᱱᱟᱜ ᱡᱟᱦᱟᱸ ᱵᱚᱱᱟᱫᱷᱤᱠᱟᱨ ᱦᱮᱱᱟᱜᱼᱟ, ᱱᱚᱜᱼᱚ ᱱᱚᱣᱟ ᱟᱭᱤᱱ ᱡᱟᱛᱮ ᱞᱟᱹᱜᱩ ᱛᱟᱦᱮᱱ ᱢᱟ, 2023 ᱡᱟᱦᱟᱸ ᱥᱚᱝᱥᱳᱫᱷᱚᱱᱤ ᱟᱭᱤᱱ, ᱱᱚᱜᱼᱚ ᱱᱚᱣᱟ ᱡᱟᱛᱮ ᱢᱚᱴᱤ ᱟᱞᱚ ᱞᱟᱹᱜᱩᱜ ᱢᱟ, ᱱᱚᱜᱼᱚ ᱱᱚᱣᱟ ᱫᱟᱹᱵᱤ ᱥᱟᱢᱟᱝ ᱨᱮ ᱫᱚᱦᱚ ᱠᱟᱛᱮ, ᱚᱱᱟ ᱥᱟᱶᱛᱮ ᱟᱯᱮ ᱯᱮ ᱵᱟᱲᱟᱭ ᱛᱟᱵᱚᱱᱟ ᱡᱮ ᱟᱹᱰᱤ ᱟᱭᱢᱟ ᱡᱟᱹᱛᱤ ᱠᱚ, ᱡᱟᱦᱟᱸᱭ ᱜᱷᱳᱥ ᱴᱟᱭᱴᱮᱞ ᱛᱟᱠᱚ, ᱢᱚᱱᱰᱚᱞ ᱴᱟᱭᱴᱮᱞ ᱛᱟᱠᱚ, ᱵᱮᱱᱟᱨᱡᱤ ᱴᱟᱭᱴᱮᱞ ᱛᱟᱠᱚ, ᱪᱮᱴᱟᱨᱡᱤ ᱴᱟᱭᱴᱮᱞ ᱛᱟᱠᱚ, ᱱᱩᱜᱼᱩ ᱱᱩᱠᱩ ᱠᱚ ᱟᱵᱚ ᱥᱟᱱᱛᱟᱲ ᱟᱹᱫᱤᱵᱟᱹᱥᱤ ᱠᱚᱣᱟᱜ ᱡᱟᱦᱟᱸ ST ᱠᱳᱴᱟ, ᱱᱚᱜᱼᱚ ᱱᱟ ST, fake ST certificate ᱛᱮᱭᱟᱨ ᱠᱟᱛᱮ ᱟᱵᱚᱣᱟᱜ ᱵᱷᱟᱠᱨᱟ ᱨᱮᱱᱟᱜ ᱡᱟᱦᱟᱸ ᱪᱟᱹᱠᱨᱤ, ᱱᱚᱜᱼᱚ ᱱᱟ ᱪᱟᱹᱠᱨᱤ, ᱥᱠᱩᱞ ᱨᱮ ᱯᱟᱲᱦᱟᱣ ᱨᱮᱱᱟᱜ ᱥᱩᱡᱳᱜᱽ ᱥᱩᱵᱤᱫᱷᱟ ᱟᱨ ᱱᱟᱱᱟᱱ ᱥᱩᱡᱳᱜᱽ ᱥᱩᱵᱤᱫᱷᱟ ᱠᱚ ᱨᱮᱡ ᱦᱟᱛᱟᱣᱮᱫ ᱵᱚᱱᱟ᱾ ᱱᱚᱜᱼᱚ ᱱᱚᱣᱟ ᱵᱤᱨᱳᱫᱷ ᱥᱚᱫᱚᱨ ᱠᱟᱛᱮ ᱠᱳᱞᱠᱟᱛᱟ ᱨᱮᱱᱟᱜ ᱢᱚᱦᱟᱱᱚᱜᱚᱨᱤ ᱨᱮ ᱨᱟᱱᱤ ᱨᱟᱥᱢᱚᱱᱤ ᱨᱳᱰ ᱨᱮ ᱢᱤᱫ ᱢᱟᱨᱟᱝ ᱡᱚᱢᱮᱞᱟᱭ ᱠᱚ ᱦᱚᱦᱚ ᱟᱠᱟᱫᱟ᱾ United Forum of All Adivasi Organization ᱯᱟᱦᱴᱟ ᱠᱷᱚᱱ ᱛᱮᱦᱮᱧ ᱦᱩᱭᱩᱜ ᱠᱟᱱᱟ ᱥᱟᱝᱵᱟᱫᱤᱠ ᱥᱚᱢᱢᱮᱞᱚᱱ ᱛᱟᱞᱟᱛᱮ ᱠᱟᱹᱢᱤᱭᱟᱹ ᱠᱚ, ᱥᱩᱥᱟᱹᱨᱤᱭᱟᱹ ᱠᱚ, ᱟᱵᱚᱨᱮᱱ ᱱᱮᱛᱨᱤᱛᱛᱚ ᱪᱮᱫ ᱠᱚᱠᱚ ᱞᱟᱹᱭ ᱠᱮᱫᱟ, ᱱᱚᱜᱼᱚ ᱱᱟ ᱠᱟᱛᱷᱟ ᱠᱚ ᱱᱤᱛᱚᱜ ᱫᱚᱵᱚᱱ ᱟᱸᱡᱚᱢ ᱞᱮᱜᱮ᱾ ᱛᱮᱦᱮᱧ ᱱᱚᱰᱮ ᱯᱨᱮᱥ ᱢᱤᱰᱤᱭᱟ ᱛᱟᱞᱟᱛᱮ ᱥᱟᱱᱟᱢ ᱫᱤᱥᱚᱢ ᱨᱮᱱ ᱟᱹᱫᱤᱵᱟᱹᱥᱤ ᱵᱚᱭᱦᱟ ᱠᱚ ᱵᱟᱰᱟᱭ ᱦᱚᱪᱚ ᱦᱩᱭᱩᱜ ᱠᱟᱱᱟ, ᱫᱟᱨᱟᱭ ᱠᱟᱱ 29 ᱥᱮᱯᱴᱮᱢᱵᱚᱨ 2023 ᱥᱩᱠᱨᱵᱟᱨ ᱦᱤᱞᱳᱜ ᱠᱳᱞᱠᱟᱛᱟ ᱫᱷᱚᱨᱢᱚᱛᱚᱞᱟ ᱨᱟᱱᱤ ᱨᱟᱥᱢᱚᱱᱤ ᱨᱳᱰ ᱨᱮ ᱟᱵᱚᱣᱟᱜ ᱢᱤᱫ ᱢᱟᱨᱟᱝ ᱤᱱᱫᱤᱨᱤ ᱥᱚᱫᱚᱨ ᱡᱚᱢᱮᱞᱟᱭ ᱠᱟᱹᱢᱤ ᱦᱚᱨᱟ ᱥᱟᱹᱛ ᱥᱟᱯᱲᱟᱣ ᱦᱩᱭ ᱟᱠᱟᱱᱟ᱾ ᱱᱚᱣᱟ ᱠᱟᱹᱢᱤ ᱦᱚᱨᱟ ᱨᱮ ᱥᱟᱱᱟᱢ ᱜᱚᱜᱚ ᱵᱟᱵᱟ, ᱵᱚᱭᱦᱟ ᱢᱤᱥᱤ, ᱟᱵᱚᱨᱮᱱ ᱢᱟᱹᱡᱷᱤ ᱢᱟᱯᱟᱡᱷᱤ, ᱟᱵᱚᱨᱮᱱ ᱪᱟᱹᱠᱨᱤᱡᱤᱵᱤ, ᱠᱟᱹᱢᱤ ᱡᱚᱝ ᱦᱚᱲ ᱛᱷᱮᱠᱮ ᱥᱩᱨᱩ ᱠᱚᱨᱮ ᱯᱟᱹᱴᱷᱩᱣᱟᱹ ᱠᱚ ᱥᱟᱱᱟᱢ ᱱᱚᱰᱮ ᱫᱚᱢᱮ ᱫᱚᱢᱮ ᱥᱚᱦᱚᱨ ᱥᱮᱴᱮᱨ ᱠᱟᱛᱮ ᱱᱚᱣᱟ ᱠᱟᱹᱢᱤ ᱦᱚᱨᱟ ᱵᱚᱱ ᱥᱟᱨ ᱥᱟᱹᱜᱩᱱ ᱢᱟ᱾ ᱟᱵᱚᱣᱟᱜ ᱱᱚᱣᱟ ᱠᱟᱹᱢᱤ ᱦᱚᱨᱟ ᱨᱮ ᱥᱟᱵ ᱢᱮᱱᱟᱜᱼᱟ, ᱡᱟᱦᱟᱸ ᱫᱚ ᱠᱷᱚᱛᱨᱤᱭᱚ ᱠᱩᱲᱢᱤ ᱫᱤᱨᱜᱷᱚᱫᱤᱱ ᱫᱷᱚᱨᱮ ᱟᱹᱫᱤᱵᱟᱹᱥᱤ ᱦᱩᱭᱩᱜ ᱞᱟᱹᱜᱤᱫ ᱛᱮ ᱩᱱᱠᱩ ᱠᱚ ᱟᱱᱫᱳᱞᱚᱱ ᱠᱟᱱᱟ, ᱩᱱᱠᱩᱣᱟᱜ ᱚᱱᱟ ᱠᱟᱹᱢᱤ ᱦᱚᱨᱟ ᱟᱵᱚ ᱡᱟᱸᱜᱮ ᱫᱟᱨᱟᱢ ᱦᱩᱭᱩᱜ ᱛᱟᱵᱚᱱᱟ᱾ ᱫᱚᱥᱟᱨ ᱫᱚ ᱦᱩᱭᱩᱜ ᱠᱟᱱᱟ, ᱟᱵᱚᱣᱟᱜ ᱡᱟᱹᱛᱤ ᱥᱚᱛᱛᱟ ᱫᱷᱟᱥᱟᱣ ᱞᱟᱹᱜᱤᱫ ᱛᱮ ᱡᱟᱦᱟᱸ UCC bill ᱦᱤᱡᱩᱜ ᱠᱟᱱ, ᱱᱚᱣᱟ ᱨᱮᱭᱟᱜ ᱟᱵᱚᱣᱟᱜ ᱵᱤᱨᱳᱫᱷᱤᱛᱟ ᱦᱩᱭᱩᱜ ᱛᱟᱵᱚᱱᱟ᱾ ᱚᱱᱟ ᱥᱟᱶᱛᱮ ᱡᱟᱦᱟᱸ ᱦᱩᱲᱠᱟ ᱯᱨᱚᱠᱚᱞᱯᱚ, ᱚᱱᱟ ᱨᱮᱭᱟᱜ ᱵᱚᱱ ᱵᱤᱨᱳᱫᱷᱮᱫ ᱠᱟᱱᱟ᱾ 2023 ᱡᱟᱦᱟᱸ ᱵᱚᱱ ᱥᱚᱝᱨᱚᱠᱷᱚᱱ ᱟᱭᱤᱱ, ᱚᱱᱟ ᱦᱚᱸ ᱵᱚᱱ ᱵᱤᱨᱳᱫᱷᱮᱫ ᱠᱟᱱᱟ᱾ ᱚᱱᱟ ᱵᱚᱫᱚᱞ ᱛᱮ ᱡᱟᱦᱟᱸ 2006 ᱵᱚᱱᱚ ᱥᱚᱝᱨᱚᱠᱷᱚᱱ ᱟᱭᱤᱱ ᱛᱟᱦᱮᱸ ᱠᱟᱱᱟ, ᱚᱱᱟ ᱡᱟᱛᱮ ᱞᱟᱹᱜᱩᱜ ᱢᱟ, ᱱᱚᱣᱟ ᱟᱵᱚ ᱵᱚᱱ ᱠᱩᱨᱩᱢᱩᱴᱩᱭᱮᱫ ᱠᱟᱱᱟ᱾ ᱚᱱᱟ ᱥᱟᱶ ᱥᱟᱶᱛᱮ ᱟᱵᱚ ᱵᱟᱨᱦᱮ, ᱡᱟᱦᱟᱸ ᱯᱚᱱᱚᱛ ᱢᱚᱱᱤᱯᱩᱨ, ᱢᱚᱱᱤᱯᱩᱨ ᱨᱮ ᱡᱟᱦᱟᱸ ᱱᱮᱠᱠᱟᱨᱡᱚᱱᱚᱠ ᱜᱷᱚᱴᱚᱱᱟ ᱟᱵᱚ ᱢᱟᱹᱭ ᱛᱤᱨᱞᱟᱹ ᱛᱟᱠᱚ ᱪᱮᱛᱟᱱ ᱨᱮ ᱡᱟᱦᱟᱸ ᱜᱷᱚᱴᱟᱣ ᱟᱠᱟᱱ, ᱱᱚᱣᱟ ᱨᱮᱭᱟᱜ ᱦᱚᱸ ᱟᱵᱚ ᱵᱚᱱ ᱵᱤᱨᱳᱫᱷᱮᱫ ᱠᱟᱱᱟ᱾ ᱱᱚᱣᱟ ᱠᱚ ᱵᱤᱨᱳᱫᱷ ᱥᱟᱢᱟᱝ ᱠᱟᱛᱮ ᱟᱵᱚ ᱫᱟᱨᱟᱭ ᱠᱟᱱ 29 ᱥᱮᱯᱴᱮᱢᱵᱚᱨ ᱫᱚᱢᱮᱞ ᱫᱚᱢᱮᱞ ᱵᱚᱱ ᱥᱮᱴᱮᱨᱚᱜ ᱠᱟᱱᱟ ᱠᱳᱞᱠᱟᱛᱟ ᱨᱟᱱᱤ ᱨᱟᱥᱢᱚᱱᱤ ᱨᱳᱰ᱾ ᱱᱤᱭᱟᱹ ᱜᱮ ᱯᱷᱳᱨᱟᱢ ᱯᱟᱦᱴᱟ ᱠᱷᱚᱱ ᱥᱟᱱᱟᱢ ᱠᱚᱴᱷᱮᱱ ᱱᱮᱦᱚᱨ ᱟᱨ ᱟᱨᱫᱟᱥ ᱫᱚᱦᱚ ᱦᱩᱭᱩᱜ ᱠᱟᱱᱟ᱾ ᱡᱚᱦᱟᱨ᱾ ᱱᱤᱛ ᱫᱚ ᱟᱵᱚ ᱥᱟᱢᱟᱝ ᱨᱮ ᱢᱤᱫᱴᱟᱝ ᱥᱩᱥᱟᱹᱨᱤᱭᱟᱹ ᱵᱚᱱ ᱧᱟᱢ ᱟᱠᱟᱫᱮᱭᱟ᱾ ᱱᱩᱭ ᱢᱤᱫᱴᱟᱝ ᱵᱟᱨᱭᱟ ᱠᱟᱛᱷᱟ ᱵᱚᱱ ᱠᱩᱞᱤ ᱦᱟᱛᱟᱣ ᱞᱟᱹᱜᱤᱫ᱾ ᱜᱚᱴᱟ ᱨᱟᱡᱽᱡᱚ ᱨᱮᱱ ᱥᱟᱱᱛᱟᱲ ᱟᱹᱫᱤᱵᱟᱹᱥᱤ ᱠᱚ ᱦᱤᱡᱩᱜ ᱠᱟᱱ 29 ᱥᱮᱯᱴᱮᱢᱵᱚᱨ 2023 ᱠᱳᱞᱠᱟᱛᱟ ᱨᱟᱱᱤ ᱨᱟᱥᱢᱚᱱᱤ ᱨᱳᱰ ᱨᱮ ᱵᱮᱥ ᱠᱤᱪᱷᱩ ᱫᱟᱹᱵᱤ ᱥᱟᱢᱟᱝ ᱨᱮ ᱫᱚᱦᱚ ᱠᱟᱛᱮ ᱡᱟᱦᱟᱸ ᱢᱟᱨᱟᱝ ᱡᱚᱢᱮᱞᱟᱭ ᱠᱚ ᱦᱚᱦᱚ ᱟᱠᱟᱫᱟ, ᱱᱚᱣᱟ ᱡᱚᱢᱮᱞᱟᱭ ᱵᱟᱠᱷᱨᱟ ᱛᱮ ᱱᱩᱭ ᱥᱩᱥᱟᱹᱨᱤᱭᱟᱹ ᱪᱮᱫ ᱠᱚᱭ ᱵᱟᱲᱟᱭᱟ ᱥᱮ ᱵᱟᱭ ᱵᱟᱲᱟᱭᱟ, ᱱᱚᱜᱼᱚ ᱱᱟ ᱠᱟᱹᱴᱤᱡ ᱵᱚᱱ ᱵᱟᱲᱟᱭ ᱦᱟᱛᱟᱣ ᱞᱮᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱵᱤᱯᱤᱱ ᱢᱟᱱᱰᱤ᱾ ᱚ, ᱟᱪᱪᱷᱟ, ᱟᱹᱵᱤᱱ ᱦᱩᱭᱩᱜ ᱠᱟᱱᱟ ᱱᱚᱣᱟ ᱠᱳᱞᱠᱟᱛᱟ ᱨᱮᱱᱟᱜ ᱨᱟᱱᱤ ᱨᱟᱥᱢᱚᱱᱤ ᱨᱳᱰ ᱨᱮ ᱥᱟᱱᱛᱟᱲ ᱟᱹᱫᱤᱵᱟᱹᱥᱤ ᱠᱚᱣᱟᱜ 29 ᱥᱮᱯᱴᱮᱢᱵᱚᱨ 2023 ᱟᱹᱰᱤ ᱢᱟᱨᱟᱝ ᱡᱚᱢᱮᱞᱟᱭ ᱠᱚ ᱦᱚᱦᱚ ᱟᱠᱟᱫᱟ, ᱱᱚᱣᱟ ᱫᱚᱵᱤᱱ ᱟᱸᱡᱚᱢ ᱟᱠᱟᱫᱟ ᱛᱚ? ᱦᱮᱸ, ᱟᱸᱡᱚᱢ ᱟᱠᱟᱫᱟᱞᱤᱧ᱾ ᱟᱸᱡᱚᱢ ᱟᱠᱟᱫᱟ ᱵᱤᱱ? ᱟᱪᱪᱷᱟ, ᱟᱯᱮ ᱱᱚᱛᱮ ᱠᱷᱚᱡ ᱪᱟᱞᱟᱜ ᱟᱯᱮ ᱥᱮ ᱵᱟᱯᱮ ᱪᱟᱞᱟᱜᱼᱟ? ᱦᱮᱸ, ᱪᱟᱞᱟᱜ ᱟᱞᱮ᱾ ᱪᱟᱞᱟᱜ ᱟᱯᱮ? ᱦᱮᱸ᱾ ᱟᱹᱵᱤᱱ ᱫᱚ ᱚᱠᱟ ᱡᱮᱞᱟ ᱨᱮᱱ ᱠᱟᱱᱟ ᱵᱤᱱ? ᱟᱹᱞᱤᱧ ᱫᱚ ᱯᱩᱨᱵᱚ ᱵᱚᱨᱫᱷᱚᱢᱟᱱ᱾ ᱯᱩᱨᱵᱚ ᱵᱚᱨᱫᱷᱚᱢᱟᱱ ᱨᱮᱱ ᱠᱟᱱᱟ ᱵᱤᱱ᱾ ᱟᱹᱵᱤᱱ ᱫᱚ ᱡᱟᱦᱟᱸ ᱜᱟᱶᱛᱟ ᱨᱮᱱ ᱠᱟᱱᱟ ᱵᱤᱱ? ᱦᱮᱸ, ᱟᱹᱞᱤᱧ ᱫᱤᱥᱚᱢ ᱟᱹᱫᱤᱵᱟᱹᱥᱤ ᱜᱟᱶᱛᱟ ᱨᱮᱱ ᱯᱩᱨᱵᱚ ᱵᱚᱨᱫᱷᱚᱢᱟᱱ ᱡᱮᱞᱟ ᱨᱮᱱ ᱥᱚᱵᱷᱟᱯᱚᱛᱤ᱾ ᱚ, ᱟᱹᱵᱤᱱᱟᱜ ᱧᱩᱛᱩᱢ ᱫᱚ? ᱵᱤᱯᱤᱱ ᱢᱟᱱᱰᱤ᱾ ᱵᱤᱯᱤᱱ ᱢᱟᱱᱰᱤ᱾ ᱟᱪᱪᱷᱟ, ᱱᱚᱰᱮ ᱠᱷᱚᱡ ᱦᱩᱭᱩᱜ ᱠᱟᱱᱟ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱡ ᱛᱤᱱᱟᱹᱜ ᱜᱟᱱ ᱦᱚᱲ ᱤᱫᱤ ᱨᱮᱱᱟᱜ ᱠᱟᱛᱷᱟ ᱵᱤᱱ ᱵᱷᱟᱹᱵᱤ ᱞᱮᱫᱟ? ᱟᱞᱮ ᱫᱤᱥᱚᱢ ᱟᱹᱫᱤᱵᱟᱹᱥᱤ ᱜᱟᱶᱛᱟ ᱠᱷᱚᱱ ᱢᱚᱴᱟᱢᱩᱴᱤ 500 ᱪᱮᱛᱟᱱ ᱦᱚᱲ ᱞᱮ ᱤᱫᱤ ᱨᱮᱱᱟᱜ ᱞᱮ ᱪᱮᱥᱴᱟᱭᱮᱫᱟ᱾ ᱠᱤᱪᱷᱩ ᱵᱟᱥ ᱛᱮ, ᱵᱮᱥᱤᱨ ᱵᱷᱟᱜᱽ ᱜᱮ ᱪᱟᱞᱟᱜ ᱟᱠᱚ ᱴᱨᱮᱱ ᱛᱮ᱾ ᱵᱮᱥᱤᱨ ᱵᱷᱟᱜᱽ ᱜᱮ ᱴᱨᱮᱱ ᱛᱮᱠᱚ ᱪᱟᱞᱟᱜᱼᱟ᱾ ᱟᱪᱪᱷᱟ, ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱡ ᱦᱩᱭᱩᱜ ᱠᱟᱱᱟ, ᱯᱩᱨᱵᱚ ᱵᱚᱨᱫᱷᱚᱢᱟᱱ ᱯᱟᱦᱴᱟ ᱠᱷᱚᱡ ᱦᱩᱭᱩᱜ ᱠᱟᱱᱟ 500 ᱪᱮᱛᱟᱱ ᱦᱚᱲ ᱵᱤᱱ ᱤᱫᱤ ᱠᱚᱣᱟ, ᱱᱚᱣᱟ ᱯᱮ ᱠᱩᱨᱩᱢᱩᱴᱩ ᱟᱠᱟᱫᱟ? ᱦᱮᱸ, ᱦᱮᱸ, ᱠᱩᱨᱩᱢᱩᱴᱩ ᱦᱩᱭ ᱟᱠᱟᱱᱟ᱾ ᱦᱮᱸ, ᱠᱚᱨᱢᱤ ᱠᱚ ᱥᱩᱥᱟᱹᱨᱤᱭᱟᱹ ᱠᱚ ᱛᱟᱞᱟ ᱨᱮᱯᱮ ᱜᱟᱞᱢᱟᱨᱟᱣ? ᱦᱮᱸ, ᱥᱩᱥᱟᱹᱨᱤᱭᱟᱹ ᱠᱚ ᱛᱟᱞᱟᱨᱮ ᱜᱟᱞᱢᱟᱨᱟᱣ ᱦᱩᱭ ᱠᱟᱱᱟ, ᱟᱹᱛᱩ ᱨᱮ ᱠᱳᱱᱳ ᱠᱚᱢᱤᱴᱤ ᱠᱟᱛᱮ ᱜᱟᱞᱢᱟᱨᱟᱣ ᱦᱩᱭ ᱠᱟᱱᱟ, ᱵᱟᱲᱟᱭ ᱦᱚᱪᱚ ᱦᱩᱭ ᱠᱟᱱᱟ᱾ ᱜᱟᱞᱢᱟᱨᱟᱣ ᱦᱩᱭ ᱠᱟᱱᱟ᱾ ᱟᱪᱪᱷᱟ, ᱱᱤᱭᱟᱹ ᱫᱤᱥᱚᱢ ᱟᱹᱫᱤᱵᱟᱹᱥᱤ ᱜᱟᱶᱛᱟ ᱫᱚ ᱥᱩᱫᱷᱩ ᱯᱩᱨᱵᱚ ᱵᱚᱨᱫᱷᱚᱢᱟᱱ ᱡᱮᱞᱟ ᱨᱮᱜᱮ ᱥᱮ ᱟᱨᱚ ᱮᱴᱟᱜ ᱡᱟᱭᱜᱟ ᱠᱷᱚᱱ ᱦᱚᱸ ᱦᱚᱲ ᱠᱚ ᱪᱟᱞᱟᱜᱼᱟ? ᱵᱟᱝ, ᱯᱩᱨᱵᱚ ᱵᱚᱨᱫᱷᱚᱢᱟᱱ ᱥᱩᱫᱷᱩ ᱫᱚ ᱵᱟᱝᱟ, ᱱᱚᱣᱟ ᱫᱤᱥᱚᱢ ᱟᱹᱫᱤᱵᱟᱹᱥᱤ ᱜᱟᱶᱛᱟ ᱮᱴᱟᱜ ᱮᱴᱟᱜ ᱡᱮᱞᱟ ᱨᱮᱦᱚᱸ ᱵᱤᱥᱛᱟᱨ ᱠᱟᱱᱟ᱾ ᱵᱟᱸᱠᱩᱲᱟ, ᱯᱩᱨᱩᱞᱤᱭᱟ, ᱢᱮᱫᱽᱱᱤᱯᱩᱨ, ᱵᱤᱨᱵᱷᱩᱢ, ᱱᱚᱣᱟ ᱠᱚ ᱡᱮᱞᱟ ᱠᱷᱚᱱ ᱦᱚᱸ ᱪᱟᱞᱟᱜ ᱠᱟᱱᱟ᱾ ᱱᱚᱣᱟ ᱠᱚ ᱡᱮᱞᱟ ᱠᱷᱚᱱ ᱠᱚ ᱪᱟᱞᱟᱜᱼᱟ᱾ ᱛᱟᱦᱚᱞᱮ ᱟᱹᱵᱤᱱ ᱱᱚᱣᱟ ᱯᱩᱨᱵᱚ ᱵᱚᱨᱫᱷᱚᱢᱟᱱ ᱠᱷᱚᱱ ᱦᱩᱭᱩᱜ ᱠᱟᱱᱟ 500 ᱪᱮᱛᱟᱱ ᱦᱚᱲ ᱵᱤᱱ? ᱦᱮᱸ, 500 ᱪᱮᱛᱟᱱ ᱦᱚᱲ ᱪᱟᱞᱟᱜ ᱟᱠᱚ᱾ ᱟᱪᱪᱷᱟ ᱜᱚᱢᱠᱮ, ᱚᱸᱰᱮ ᱡᱟᱦᱟᱸ ᱦᱩᱭᱩᱜ ᱠᱟᱱᱟ, ᱟᱹᱫᱤᱵᱟᱹᱥᱤ ᱠᱚᱣᱟᱜ ᱡᱟᱦᱟᱸ ᱡᱚᱢᱮᱞᱟ ᱦᱩᱭᱩᱜ ᱠᱟᱱᱟ, ᱡᱟᱦᱟᱸ ᱠᱚ ᱧᱩᱛᱩᱢ ᱟᱠᱟᱫᱟ United Forum of All Adivasi Organization, ᱦᱮᱸ᱾ ᱛᱚ ᱪᱮᱫ ᱪᱮᱫ ᱫᱟᱹᱵᱤ ᱥᱟᱢᱟᱝ ᱨᱮ ᱫᱚᱦᱚ ᱠᱟᱛᱮ ᱱᱚᱜᱼᱚ ᱱᱚᱣᱟ ᱡᱚᱢᱮᱞᱟᱭ ᱫᱚ ᱥᱟᱹᱛ ᱥᱟᱯᱲᱟᱣ? 1 ᱱᱚᱢᱵᱚᱨ ᱦᱩᱭᱩᱜ ᱠᱟᱱᱟ, ᱠᱮᱱᱫᱨᱤᱭᱚ ᱥᱚᱨᱠᱟᱨ ᱡᱟᱦᱟᱸ UCC ᱟᱭᱤᱱᱮ ᱵᱚᱞᱚᱵᱚᱛ ᱞᱟᱹᱜᱤᱫᱚᱜ ᱠᱟᱱᱟ, ᱚᱱᱟ ᱵᱤᱨᱳᱫᱷ᱾ 2 ᱱᱚᱢᱵᱚᱨ ᱦᱩᱭᱩᱜ ᱠᱟᱱᱟ, ᱠᱩᱲᱢᱤ ᱥᱚᱢᱟᱡᱽ ᱠᱚ ST ᱛᱟᱹᱞᱤᱠᱟ ᱨᱮᱠᱚ ᱚᱱᱛᱚᱨᱵᱷᱩᱠᱛᱚ ᱞᱟᱹᱜᱤᱫ, ᱚᱱᱟ ᱵᱤᱨᱳᱫᱷ ᱨᱮᱱᱟᱜ ᱟᱹᱰᱤ ᱥᱚᱢᱟᱵᱮᱥ ᱡᱳᱨᱫᱟᱨ ᱦᱩᱭ ᱠᱟᱱᱟ᱾ ᱯᱷᱮᱠ ST certificate, ᱟᱹᱰᱤ ᱡᱮᱱᱟᱨᱮᱞ ᱠᱟᱥᱴ ᱨᱮᱱ ᱦᱚᱲ ᱠᱚ ᱪᱟᱹᱠᱨᱤ ᱵᱟᱹᱠᱨᱤ ᱠᱟᱱᱟ, ᱩᱱᱠᱩ ᱡᱟᱛᱮ ᱚᱱᱟ ᱪᱟᱹᱠᱨᱤ ᱠᱷᱚᱱ ᱵᱟᱹᱛᱤᱞ ᱠᱟᱛᱮ, ᱢᱟᱱᱮ, ᱩᱯᱚᱡᱩᱠᱛᱚ ᱥᱟᱥᱛᱤ ᱠᱚ ᱧᱟᱢ ᱢᱟ᱾ ᱟᱪᱪᱷᱟ, ᱜᱚᱢᱠᱮ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱵᱤᱯᱤᱱ ᱢᱟᱱᱰᱤ᱾ ᱟᱹᱵᱤᱱ ᱫᱚ ᱚᱠᱟ ᱜᱟᱶᱛᱟ ᱨᱮᱱ ᱠᱟᱱᱟ ᱵᱤᱱ? ᱫᱤᱥᱚᱢ ᱟᱹᱫᱤᱵᱟᱹᱥᱤ ᱜᱟᱶᱛᱟ ᱯᱩᱨᱵᱚ ᱵᱚᱨᱫᱷᱚᱢᱟᱱ ᱡᱮᱞᱟ ᱥᱚᱵᱷᱟᱯᱚᱛᱤ ᱠᱟᱱᱟᱞᱤᱧ᱾ ᱟᱪᱪᱷᱟ, ᱢᱟ ᱮᱱᱠᱷᱟᱱ ᱟᱭᱢᱟ ᱥᱟᱨᱦᱟᱣ, ᱡᱚᱦᱟᱨ, ᱡᱚᱦᱟᱨ᱾ ᱦᱮᱸ, ᱡᱚᱦᱟᱨ ᱜᱮ᱾